ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱨᱤᱱᱢᱩᱞ ᱠᱚᱝᱜᱨᱮᱥ ᱥᱚᱨᱠᱟᱨ ᱵᱤᱨᱩᱫᱽ ᱨᱮ ᱦᱩᱞᱪᱩᱞ, ᱫᱩᱨᱱᱤᱛᱤ ᱥᱟᱶ ᱟᱭᱢᱟ ᱞᱮᱠᱟᱱ ᱞᱟᱹᱞᱤᱥ ᱨᱟᱠᱟᱵ ᱠᱟᱛᱮ ᱫᱟᱨᱟᱭ ᱠᱟᱱ ᱵᱟᱪᱷᱱᱟᱣ ᱨᱮ ᱯᱚᱪᱷᱤᱢ ᱵᱟᱝᱞᱟ ᱨᱮᱱ ᱦᱚᱲ ᱠᱚᱴᱷᱮᱱ ᱜᱚᱲᱚᱭ ᱠᱷᱚᱡ ᱟᱠᱟᱫᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱵᱤᱫᱷᱟᱱ ᱥᱚᱵᱷᱟ ᱵᱷᱳᱴ ᱞᱟᱦᱟ ᱯᱚᱱᱚᱛ ᱵᱟᱹᱥᱤᱭᱟᱹ ᱠᱚ ᱫᱤᱥᱟᱹ ᱠᱟᱛᱮ ᱚᱞ ᱟᱠᱟᱱ ᱪᱤᱴᱷᱤ ᱨᱮ ᱩᱱᱤ ᱫᱚ ᱯᱟᱨᱚᱢᱮᱱ 11 ᱥᱮᱨᱢᱟ ᱨᱮᱱᱟᱜ ᱛᱟᱞᱢᱟ ᱥᱚᱨᱠᱟᱨᱟᱜ ᱡᱩᱫᱟᱹ ᱡᱩᱫᱟᱹ ᱯᱟᱱᱛᱷᱟ ᱟᱨ ᱥᱟᱹᱨᱤ ᱟᱠᱟᱱ ᱨᱮᱱᱟᱜ ᱠᱟᱛᱷᱟ ᱥᱟᱵ ᱨᱟᱠᱟᱵ ᱥᱟᱶᱛᱮ ᱯᱚᱱᱚᱛ ᱨᱮᱱ ᱢᱟᱱᱣᱟ ᱠᱚ ᱱᱮᱦᱚᱨ ᱡᱚᱦᱟᱨ ᱠᱟᱛᱮ ᱚᱞ ᱟᱠᱟᱫᱟ, ᱫᱟᱨᱟᱭ ᱠᱟᱱ ᱜᱟᱬᱟ ᱠᱚ ᱚᱠᱟ ᱥᱮᱫ ᱠᱚ ᱰᱟᱦᱨᱟᱜᱼᱟ, ᱚᱱᱟ ᱴᱷᱤᱠᱟᱹᱱ ᱞᱟᱹᱜᱤᱫ ᱚᱠᱛᱚ ᱥᱮᱴᱮᱨ ᱟᱠᱟᱱᱟ᱾ ᱯᱟᱨᱚᱢᱮᱱ 10 ᱥᱮᱨᱢᱟ ᱨᱮ ᱢᱟᱱᱣᱟ ᱩᱯᱠᱟᱹᱨ ᱟᱨ ᱥᱟᱱᱟᱢ ᱞᱮᱠᱟᱱ ᱩᱛᱱᱟᱹᱣ ᱨᱮ ᱟᱹᱭᱫᱟᱹᱨ ᱮᱢ ᱨᱮᱱᱟᱜ ᱠᱟᱛᱷᱟ ᱥᱟᱵ ᱨᱟᱠᱟᱵ ᱠᱟᱛᱮ ᱩᱱᱤ ᱫᱚᱭ ᱫᱟᱹᱵᱤ ᱟᱠᱟᱫᱟ, ᱪᱟᱹᱥᱤ ᱩᱯᱠᱟᱹᱨ ᱠᱷᱚᱱ ᱡᱩᱣᱟᱹᱱ ᱥᱟᱶᱛᱟ ᱠᱷᱮᱢᱚᱛᱟ ᱮᱢ ᱥᱟᱶ ᱥᱟᱱᱟᱢ ᱴᱚᱴᱷᱟ ᱨᱮᱜᱮ ᱛᱟᱞᱢᱟ ᱫᱚ ᱞᱮᱛᱟᱲᱮ ᱠᱟᱹᱢᱤ ᱤᱫᱤᱭᱮᱫ ᱠᱟᱱᱟ᱾ ᱪᱤᱴᱷᱤ ᱨᱮ ᱡᱚᱱ ᱫᱷᱚᱱ ᱭᱳᱡᱚᱱᱟ, ᱩᱡᱡᱚᱞᱟ ᱭᱳᱡᱚᱱᱟ, ᱟᱭᱩᱥᱢᱟᱱ ᱵᱷᱟᱨᱚᱛ, ᱥᱚᱠᱠᱷᱚ ᱵᱷᱟᱨᱚᱛ ᱯᱟᱱᱛᱷᱟ ᱞᱮᱠᱟᱱ ᱟᱭᱢᱟ ᱛᱟᱞᱢᱟ ᱠᱟᱹᱢᱤ ᱦᱚᱨᱟ ᱠᱚ ᱚᱞ ᱟᱠᱟᱱᱟ᱾ ᱦᱚᱲᱢᱚ ᱥᱟᱶᱦᱟᱨ ᱥᱟᱶ ᱜᱷᱟᱨᱚᱸᱡᱽ ᱵᱷᱟᱹᱞᱟᱹᱭ ᱢᱚᱱᱛᱨᱤ ᱢᱟᱱᱚᱛᱟᱱ ᱡᱚᱜᱚᱛ ᱯᱨᱚᱠᱟᱥ ᱱᱟᱰᱰᱟ ᱛᱮᱦᱮᱧ ᱢᱮᱱ ᱟᱠᱟᱫᱟᱭ ᱡᱮ ᱵᱷᱟᱨᱚᱛ ᱜᱩᱱᱢᱟᱱ ᱛᱤᱠᱤᱪᱷᱟ ᱫᱚ ᱡᱮᱜᱮᱛᱟᱹᱨᱤ ᱛᱟᱲᱟᱢᱟᱱᱟᱜ ᱞᱮᱠᱟᱛᱮ ᱩᱯᱨᱩᱢ ᱞᱟᱹᱜᱤᱫ ᱥᱚᱨᱠᱟᱨ ᱫᱚᱭ ᱠᱩᱨᱩᱢᱩᱴᱩᱭᱮᱫ ᱠᱟᱱᱟ᱾ ᱱᱟᱣᱟ ᱫᱤᱞᱞᱤ ᱨᱮ ᱯᱟᱨᱚᱢᱮᱱ 10 ᱥᱮᱨᱢᱟ ᱨᱮ ᱢᱟᱱᱣᱟ ᱩᱯᱠᱟᱹᱨ ᱟᱨ ᱥᱟᱱᱟᱢ ᱞᱮᱠᱟᱱ ᱩᱛᱱᱟᱹᱣ ᱨᱮ ᱟᱹᱭᱫᱟᱹᱨ ᱮᱢ ᱨᱮᱱᱟᱜ ᱠᱟᱛᱷᱟ ᱥᱟᱵ ᱨᱟᱠᱟᱵ ᱠᱟᱛᱮ ᱩᱱᱤ ᱫᱚᱭ ᱫᱟᱹᱵᱤ ᱟᱠᱟᱫᱟ, ᱪᱟᱹᱥᱤ ᱩᱯᱠᱟᱹᱨ ᱠᱷᱚᱱ ᱡᱩᱣᱟᱹᱱ ᱥᱟᱶᱛᱟ ᱠᱷᱮᱢᱚᱛᱟ ᱮᱢ ᱥᱟᱶ ᱥᱟᱱᱟᱢ ᱴᱚᱴᱷᱟ ᱨᱮᱜᱮ ᱛᱟᱞᱢᱟ ᱫᱚ ᱞᱮᱛᱟᱲᱮ ᱠᱟᱹᱢᱤ ᱤᱫᱤᱭᱮᱫ ᱠᱟᱱᱟ᱾ ᱪᱤᱴᱷᱤ ᱨᱮ ᱡᱚᱱ ᱫᱷᱚᱱ ᱭᱳᱡᱚᱱᱟ, ᱩᱡᱡᱚᱞᱟ ᱭᱳᱡᱚᱱᱟ, ᱟᱭᱩᱥᱢᱟᱱ ᱵᱷᱟᱨᱚᱛ, ᱥᱚᱠᱠᱷᱚ ᱵᱷᱟᱨᱚᱛ ᱯᱟᱱᱛᱷᱟ ᱞᱮᱠᱟᱱ ᱟᱭᱢᱟ ᱛᱟᱞᱢᱟ ᱠᱟᱹᱢᱤ ᱦᱚᱨᱟ ᱠᱚ ᱚᱞ ᱟᱠᱟᱱᱟ᱾ ᱦᱚᱲᱢᱚ ᱥᱟᱶᱦᱟᱨ ᱥᱟᱶ ᱜᱷᱟᱨᱚᱸᱡᱽ ᱵᱷᱟᱹᱞᱟᱹᱭ ᱢᱚᱱᱛᱨᱤ ᱢᱟᱱᱚᱛᱟᱱ ᱡᱚᱜᱚᱛ ᱯᱨᱚᱠᱟᱥ ᱱᱟᱰᱰᱟ ᱛᱮᱦᱮᱧ ᱢᱮᱱ ᱟᱠᱟᱫᱟᱭ ᱡᱮ ᱵᱷᱟᱨᱚᱛ ᱜᱩᱱᱢᱟᱱ ᱛᱤᱠᱤᱪᱷᱟ ᱫᱚ ᱡᱮᱜᱮᱛᱟᱹᱨᱤ ᱛᱟᱲᱟᱢᱟᱱᱟᱜ ᱞᱮᱠᱟᱛᱮ ᱩᱯᱨᱩᱢ ᱞᱟᱹᱜᱤᱫ ᱥᱚᱨᱠᱟᱨ ᱫᱚᱭ ᱠᱩᱨᱩᱢᱩᱴᱩᱭᱮᱫ ᱠᱟᱱᱟ᱾ ᱱᱟᱣᱟ ᱫᱤᱞᱞᱤ ᱨᱮ ᱯᱟᱨᱚᱢᱮᱱ 10 ᱥᱮᱨᱢᱟ ᱨᱮ ᱢᱟᱱᱣᱟ ᱩᱯᱠᱟᱹᱨ ᱟᱨ ᱥᱟᱱᱟᱢ ᱞᱮᱠᱟᱱ ᱩᱛᱱᱟᱹᱣ ᱨᱮ ᱟᱹᱭᱫᱟᱹᱨ ᱮᱢ ᱨᱮᱱᱟᱜ ᱠᱟᱛᱷᱟ ᱥᱟᱵ ᱨᱟᱠᱟᱵ ᱠᱟᱛᱮ ᱩᱱᱤ ᱫᱚᱭ ᱫᱟᱹᱵᱤ ᱟᱠᱟᱫᱟ, ᱪᱟᱹᱥᱤ ᱩᱯᱠᱟᱹᱨ ᱠᱷᱚᱱ ᱡᱩᱣᱟᱹᱱ ᱥᱟᱶᱛᱟ ᱠᱷᱮᱢᱚᱛᱟ ᱮᱢ ᱥᱟᱶ ᱥᱟᱱᱟᱢ ᱴᱚᱴᱷᱟ ᱨᱮᱜᱮ ᱛᱟᱞᱢᱟ ᱫᱚ ᱞᱮᱛᱟᱲᱮ ᱠᱟᱹᱢᱤ ᱤᱫᱤᱭᱮᱫ ᱠᱟᱱᱟ᱾ ᱪᱤᱴᱷᱤ ᱨᱮ ᱡᱚᱱ ᱫᱷᱚᱱ ᱭᱳᱡᱚᱱᱟ, ᱩᱡᱡᱚᱞᱟ ᱭᱳᱡᱚᱱᱟ, ᱟᱭᱩᱥᱢᱟᱱ ᱵᱷᱟᱨᱚᱛ, ᱥᱚᱠᱠᱷᱚ ᱵᱷᱟᱨᱚᱛ ᱯᱟᱱᱛᱷᱟ ᱞᱮᱠᱟᱱ ᱟᱭᱢᱟ ᱛᱟᱞᱢᱟ ᱠᱟᱹᱢᱤ ᱦᱚᱨᱟ ᱠᱚ ᱚᱞ ᱟᱠᱟᱱᱟ᱾ ᱦᱚᱲᱢᱚ ᱥᱟᱶᱦᱟᱨ ᱥᱟᱶ ᱜᱷᱟᱨᱚᱸᱡᱽ ᱵᱷᱟᱹᱞᱟᱹᱭ ᱢᱚᱱᱛᱨᱤ ᱢᱟᱱᱚᱛᱟᱱ ᱡᱚᱜᱚᱛ ᱯᱨᱚᱠᱟᱥ ᱱᱟᱰᱰᱟ ᱛᱮᱦᱮᱧ ᱢᱮᱱ ᱟᱠᱟᱫᱟᱭ ᱡᱮ ᱵᱷᱟᱨᱚᱛ ᱜᱩᱱᱢᱟᱱ ᱛᱤᱠᱤᱪᱷᱟ ᱫᱚ ᱡᱮᱜᱮᱛᱟᱹᱨᱤ ᱛᱟᱲᱟᱢᱟᱱᱟᱜ ᱞᱮᱠᱟᱛᱮ ᱩᱯᱨᱩᱢ ᱞᱟᱹᱜᱤᱫ ᱥᱚᱨᱠᱟᱨ ᱫᱚᱭ ᱠᱩᱨᱩᱢᱩᱴᱩᱭᱮᱫ ᱠᱟᱱᱟ᱾ ᱱᱟᱣᱟ ᱫᱤᱞᱞᱤ ᱨᱮ ᱯᱟᱨᱚᱢᱮᱱ 10 ᱥᱮᱨᱢᱟ ᱨᱮ ᱢᱟᱱᱣᱟ ᱩᱯᱠᱟᱹᱨ ᱟᱨ ᱥᱟᱱᱟᱢ ᱞᱮᱠᱟᱱ ᱩᱛᱱᱟᱹᱣ ᱨᱮ ᱟᱹᱭᱫᱟᱹᱨ ᱮᱢ ᱨᱮᱱᱟᱜ ᱠᱟᱛᱷᱟ ᱥᱟᱵ ᱨᱟᱠᱟᱵ ᱠᱟᱛᱮ ᱩᱱᱤ ᱫᱚᱭ ᱫᱟᱹᱵᱤ ᱟᱠᱟᱫᱟ, ᱪᱟᱹᱥᱤ ᱩᱯᱠᱟᱹᱨ ᱠᱷᱚᱱ ᱡᱩᱣᱟᱹᱱ ᱥᱟᱶᱛᱟ ᱠᱷᱮᱢᱚᱛᱟ ᱮᱢ ᱥᱟᱶ ᱥᱟᱱᱟᱢ ᱴᱚᱴᱷᱟ ᱨᱮᱜᱮ ᱛᱟᱞᱢᱟ ᱫᱚ ᱞᱮᱛᱟᱲᱮ ᱠᱟᱹᱢᱤ ᱤᱫᱤᱭᱮᱫ ᱠᱟᱱᱟ᱾ ᱪᱤᱴᱷᱤ ᱨᱮ ᱡᱚᱱ ᱫᱷᱚᱱ ᱭᱳᱡᱚᱱᱟ, ᱩᱡᱡᱚᱞᱟ ᱭᱳᱡᱚᱱᱟ, ᱟᱭᱩᱥᱢᱟᱱ ᱵᱷᱟᱨᱚᱛ, ᱥᱚᱠᱠᱷᱚ ᱵᱷᱟᱨᱚᱛ ᱯᱟᱱᱛᱷᱟ ᱞᱮᱠᱟᱱ ᱟᱭᱢᱟ ᱛᱟᱞᱢᱟ ᱠᱟᱹᱢᱤ ᱦᱚᱨᱟ ᱠᱚ ᱚᱞ ᱟᱠᱟᱱᱟ᱾ ᱦᱚᱲᱢᱚ ᱥᱟᱶᱦᱟᱨ ᱥᱟᱶ ᱜᱷᱟᱨᱚᱸᱡᱽ ᱵᱷᱟᱹᱞᱟᱹᱭ ᱢᱚᱱᱛᱨᱤ ᱢᱟᱱᱚᱛᱟᱱ ᱡᱚᱜᱚᱛ ᱯᱨᱚᱠᱟᱥ ᱱᱟᱰᱰᱟ ᱛᱮᱦᱮᱧ ᱢᱮᱱ ᱟᱠᱟᱫᱟᱭ ᱡᱮ ᱵᱷᱟᱨᱚᱛ ᱜᱩᱱᱢᱟᱱ ᱛᱤᱠᱤᱪᱷᱟ ᱫᱚ ᱡᱮᱜᱮᱛᱟᱹᱨᱤ ᱛᱟᱲᱟᱢᱟᱱᱟᱜ ᱞᱮᱠᱟᱛᱮ ᱩᱯᱨᱩᱢ ᱞᱟᱹᱜᱤᱫ ᱥᱚᱨᱠᱟᱨ ᱫᱚᱭ ᱠᱩᱨᱩᱢᱩᱴᱩᱭᱮᱫ ᱠᱟᱱᱟ᱾ ᱱᱟᱣᱟ ᱫᱤᱞᱞᱤ ᱨᱮ ᱠᱚ ᱟᱹᱜᱩ ᱠᱮᱫᱟ᱾ ᱚᱸᱰᱮ ᱛᱨᱤᱱᱢᱩᱞ ᱠᱚᱝᱜᱨᱮᱥ ᱨᱮᱱ ᱧᱩᱢ ᱩᱨᱩᱢ ᱢᱟᱱᱚᱛᱟᱱ ᱠᱚ ᱵᱟᱦᱟ ᱢᱟᱞᱟ ᱟᱨᱟᱣ ᱠᱟᱛᱮ ᱠᱚ ᱢᱟᱱᱚᱛ ᱠᱮᱫᱮᱭᱟ᱾ ᱟᱹᱭᱩᱵ ᱩᱛᱛᱚᱨ 24 ᱯᱚᱨᱜᱚᱱᱟ ᱨᱮᱱᱟᱜ ᱠᱟᱪᱨᱟᱯᱟᱲᱟ ᱨᱮᱱᱟᱜ ᱜᱷᱚᱴᱚᱠ ᱨᱳᱰ ᱨᱮᱱᱟᱜ ᱚᱲᱟᱜ ᱨᱮ ᱢᱟᱹᱲᱤ ᱫᱚᱠᱚ ᱤᱫᱤ ᱠᱮᱫᱟ᱾ ᱵᱤᱞᱚᱢ ᱛᱮ ᱧᱟᱢ ᱟᱠᱟᱱ ᱠᱷᱚᱵᱚᱨ ᱞᱮᱠᱟᱛᱮ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱭ ᱥᱤᱨᱡᱚᱱ ᱟᱠᱟᱫ ᱚᱞᱪᱤᱠᱤ ᱨᱮᱱᱟᱜ 100 ᱥᱮᱨᱢᱟ ᱯᱩᱨᱟᱹᱣ ᱫᱤᱥᱟᱹ ᱠᱟᱛᱮ ᱱᱟᱣᱟ ᱫᱤᱞᱞᱤ ᱨᱮ ᱢᱮᱱᱟᱜ ᱰᱟᱠᱛᱟᱨ ᱟᱢᱵᱮᱫᱠᱚᱨ ᱤᱱᱴᱟᱨᱱᱮᱥᱱᱟᱞ ᱥᱮᱱᱴᱟᱨ ᱨᱮ ᱵᱷᱟᱨᱚᱛ ᱥᱚᱨᱠᱟᱨᱟᱜ ᱢᱤᱱᱤᱥᱴᱨᱤ ᱚᱯᱷ ᱠᱟᱞᱪᱟᱨ ᱯᱟᱦᱴᱟ ᱠᱷᱚᱱ ᱞᱟᱥᱟᱬᱦᱮᱫ ᱛᱮ ᱥᱟᱹᱛ ᱥᱟᱯᱲᱟᱣ ᱮᱱᱟ᱾ ᱚᱱᱟᱨᱮ ᱡᱩᱫᱟᱹ ᱡᱩᱫᱟᱹ ᱯᱚᱱᱚᱛ ᱨᱮᱱ ᱥᱟᱶᱛᱟ ᱫᱚᱨᱚᱫᱤᱭᱟᱹ, ᱪᱤᱠᱤ ᱫᱚᱨᱚᱫᱤᱭᱟᱹ, ᱚᱱᱚᱞᱤᱭᱟᱹ, ᱚᱱᱚᱬᱦᱤᱭᱟᱹ, ᱢᱟᱦᱟᱢᱟᱹᱦᱤᱢ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱢᱟᱹᱱᱮ ᱪᱟᱞᱟᱫ ᱠᱚᱣᱟ᱾ 10 ᱡᱚᱱᱟ ᱢᱩᱫᱽ ᱠᱷᱚᱱ ᱯᱚᱪᱷᱤᱢ ᱵᱟᱝᱞᱟ ᱟᱹᱫᱤᱵᱟᱹᱥᱤ ᱥᱟᱶᱛᱟ ᱥᱮᱪᱮᱫ ᱞᱮᱠᱪᱟᱨ ᱥᱮᱢᱞᱮᱫ ᱮᱥᱮᱠᱟ ᱨᱤᱱᱤᱡ ᱧᱩᱢ ᱩᱨᱩᱢ ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ ᱦᱚᱸ ᱢᱟᱹᱱ ᱥᱟᱠᱟᱢ ᱪᱟᱞ ᱠᱟᱛᱮ ᱥᱟᱨᱦᱟᱣ ᱠᱟᱫᱮᱭᱟ ᱢᱟᱱᱚᱛᱤᱭᱟᱹ ᱫᱨᱚᱯᱚᱫᱤ ᱢᱩᱨᱢᱩ ᱫᱚ᱾ ᱢᱟᱱᱚᱛᱟᱱ ᱵᱟᱥᱠᱮ ᱜᱚᱢᱠᱮᱭᱟᱜ ᱟᱹᱛᱩ ᱫᱚ ᱡᱷᱟᱲᱜᱨᱟᱢ ᱡᱮᱞᱟ ᱨᱟᱢᱜᱚᱲ ᱠᱟᱞᱤᱭᱟᱥᱚᱞ ᱱᱤᱛ ᱥᱩᱭᱫᱩᱢ ᱫᱚ ᱜᱷᱟᱨᱚᱸᱡᱽ ᱥᱟᱶ ᱦᱟᱣᱲᱟ ᱨᱮᱱᱟᱜ GIP colony ᱡᱚᱜᱟᱪᱷᱟ ᱨᱮ ᱢᱮᱱᱟᱭᱟ᱾ ᱢᱮᱱ ᱛᱚᱨᱟ ᱞᱮᱠ ᱠᱟᱱᱟ, ᱢᱚᱫᱚᱱ ᱢᱳᱦᱚᱱ ᱵᱟᱥᱠᱮ ᱫᱚ 50 ᱥᱮᱨᱢᱟ ᱠᱷᱚᱱ ᱚᱞᱪᱤᱠᱤ ᱪᱷᱟᱨᱟᱣ ᱯᱟᱥᱱᱟᱣ ᱨᱮ ᱮᱱᱮᱢ ᱢᱮᱱᱟᱜ ᱛᱟᱭᱟ᱾ ᱱᱚᱝᱠᱟᱱ ᱠᱟᱹᱢᱤ ᱦᱚᱨᱟ ᱠᱷᱟᱹᱛᱤᱨ ᱩᱱᱤ ᱫᱚ ᱱᱚᱣᱟ ᱢᱟᱹᱱ ᱧᱟᱢ ᱨᱤᱱᱤᱡ ᱦᱚᱠᱫᱟᱨ ᱮ ᱵᱮᱱᱟᱣ ᱮᱱᱟ᱾ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ T20 ᱡᱮᱜᱮᱛ ᱠᱟᱯ ᱠᱨᱤᱠᱮᱴ ᱨᱮᱱᱟᱜ ᱥᱩᱯᱟᱨ 8 ᱦᱟᱹᱴᱤᱧ ᱨᱮᱱᱟᱜ ᱢᱮᱪ ᱛᱮᱦᱮᱧ ᱡᱤᱢᱵᱟᱵᱣᱮ ᱟᱨ ᱥᱨᱤᱞᱚᱝᱠᱟ ᱠᱤᱱ ᱥᱟᱢᱟᱝ ᱫᱟᱯᱨᱟᱢᱚᱜᱼᱟ᱾ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ ᱠᱷᱚᱱ᱾ ᱦᱚᱞᱟ ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱥᱩᱯᱟᱨ 8 ᱦᱟᱹᱴᱤᱧ ᱨᱮᱱᱟᱜ ᱯᱩᱭᱞᱩ ᱢᱮᱪ ᱨᱮ ᱵᱷᱟᱨᱚᱛ ᱫᱚ ᱫᱚᱠᱷᱤᱱ ᱟᱯᱷᱨᱤᱠᱟ ᱴᱷᱮᱡ 36 ᱨᱟᱱ ᱛᱮᱭ ᱯᱟᱹᱦᱩᱲ ᱦᱚᱪᱚᱭᱮᱱᱟ᱾ T20 ᱡᱮᱜᱮᱛ ᱠᱟᱯ ᱨᱮᱱᱟᱜ ᱱᱟᱜᱟᱢ ᱨᱮ ᱱᱚᱣᱟ ᱫᱚ ᱡᱚᱛᱚ ᱠᱷᱚᱱᱟᱜ ᱰᱷᱮᱨ ᱨᱟᱱ ᱛᱮ ᱯᱟᱹᱦᱩᱲ ᱦᱚᱪᱚ ᱟᱠᱟᱱᱟ᱾ ᱪᱮᱱᱱᱟᱭ ᱨᱮ ᱥᱟᱹᱨᱫᱤ ᱢᱟᱦᱟ ᱦᱤᱞᱚᱜ ᱥᱩᱯᱟᱨ 8 ᱨᱮ ᱵᱷᱟᱨᱚᱛ ᱟᱨ ᱡᱤᱢᱵᱟᱵᱣᱮ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱟᱜᱼᱥᱟᱨ ᱛᱩᱧ ᱠᱷᱮᱞᱳᱰᱤᱭᱟᱹ ᱢᱚᱱᱤᱠᱟ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱠᱷᱮᱞᱳᱸᱰ ᱟᱠᱷᱲᱟ ᱨᱮ ᱛᱮᱦᱮᱧ ᱫᱚ ᱱᱮᱣᱛᱟ ᱦᱩᱭ ᱟᱠᱟᱱᱟ ᱡᱟᱹᱛᱤᱭᱟᱹᱨᱤ ᱫᱷᱟᱯ ᱨᱤᱱᱤᱡ ᱛᱤᱨᱚᱱᱫᱟᱡᱤ ᱥᱮ ᱟᱜᱼᱥᱟᱨ ᱛᱩᱧ ᱠᱷᱮᱞᱳᱰᱤᱭᱟᱹ ᱢᱟᱱᱚᱛᱤᱭᱟᱹ ᱢᱚᱱᱤᱠᱟ ᱥᱚᱨᱮᱱ᱾ ᱢᱟᱹᱭ ᱢᱚᱱᱤᱠᱟ, ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱡᱚᱦᱟᱨ ᱜᱮ᱾ ᱢᱟᱹᱭ ᱢᱚᱱᱤᱠᱟ, ᱟᱢᱟᱜ ᱚᱲᱟᱜ ᱫᱚ ᱚᱠᱟᱨᱮ? ᱥᱟᱱᱛᱟᱲᱤ ᱛᱮᱫᱚ ᱞᱮ ᱞᱟᱹᱭᱚᱜᱼᱟ ᱟᱞᱮ ᱫᱚ ᱟᱥᱩᱱᱵᱩᱱᱤ, ᱟᱨ ᱫᱤᱠᱩ ᱛᱟᱞᱟ ᱨᱮᱞᱮ ᱛᱟᱦᱮᱱᱟ ᱛᱚ, ᱚᱱᱟ ᱠᱷᱟᱹᱛᱤᱨ ᱟᱞᱮ ᱫᱚ ᱵᱷᱤᱞᱮᱡᱽ ᱛᱟᱞᱮ ᱫᱚ ᱵᱷᱟᱞᱤᱭᱟᱜᱷᱟᱴᱤ, ᱟᱨ ᱛᱷᱟᱱᱟ ᱱᱚᱭᱟᱜᱨᱟᱢ, ᱯᱳᱥᱴ ᱵᱷᱟᱪᱩᱨᱠᱷᱳᱣᱟ, ᱰᱤᱥᱴᱨᱤᱠᱴ ᱡᱷᱟᱲᱜᱨᱟᱢ᱾ ᱱᱚᱜᱼᱚᱭ ᱡᱮ ᱛᱤᱨᱚᱱᱫᱟᱡᱤ ᱠᱷᱮᱞ ᱥᱟᱶ ᱡᱚᱯᱲᱟᱣ ᱟᱠᱟᱱᱟᱢ, ᱱᱚᱣᱟ ᱫᱚ ᱪᱮᱫ ᱞᱮᱠᱟ ᱠᱟᱛᱮ ᱮᱢ ᱵᱟᱪᱷᱟᱣ ᱠᱮᱫᱟ? ᱱᱚᱣᱟ ᱫᱚ ᱡᱚᱠᱷᱚᱱ ᱟᱞᱮᱭᱟᱜ ᱥᱠᱩᱞ ᱨᱮ ᱢᱤᱫᱴᱟᱝ ᱯᱷᱤᱡᱤᱠᱮᱞ ᱮᱰᱩᱠᱮᱥᱚᱱ ᱨᱤᱱᱤᱡ ᱴᱤᱪᱟᱨ ᱢᱮᱱᱟᱜ ᱟᱠᱟᱫᱮ ᱛᱟᱞᱮᱭᱟ, ᱩᱱᱤᱜᱮ ᱵᱤᱵᱷᱤᱱᱱᱚ ᱨᱚᱠᱚᱢ ᱜᱮᱢ ᱮ ᱠᱷᱮᱞ ᱦᱚᱪᱚ ᱞᱮ ᱛᱟᱦᱮᱸᱜᱼᱟ ᱥᱠᱩᱞ ᱨᱮ᱾ ᱛᱟᱨᱯᱚᱨᱮ 2008 ᱠᱷᱚᱱᱟᱜ 9-10 ᱫᱷᱟᱹᱵᱤᱡ ᱢᱤᱫᱴᱟᱝ ᱠᱩᱲᱤ ᱜᱤᱫᱽᱨᱟᱹ ᱱᱚᱭᱟᱜᱨᱟᱢ ᱨᱤᱱᱤᱡ ᱛᱟᱦᱮᱸ ᱞᱮᱱᱟᱭ᱾ ᱩᱱᱤ ᱧᱮᱞ ᱧᱮᱞ ᱛᱮᱜᱮ ᱠᱳᱞᱠᱟᱛᱟ ᱨᱮ ᱵᱟᱹᱧ ᱵᱟᱲᱟᱭᱟ ᱪᱤᱠᱟᱹᱛᱮ ᱪᱚᱭ ᱡᱳᱜᱟᱡᱳᱜᱽ ᱞᱮᱜᱼᱟᱭ᱾ ᱛᱟᱨᱯᱚᱨᱮ ᱠᱳᱞᱠᱟᱛᱟ ᱨᱮ ᱡᱟᱦᱟᱸᱭ ᱢᱮᱰᱟᱢ ᱤᱧᱮ ᱦᱟᱛᱟᱣ ᱞᱤᱫᱤᱧ ᱛᱟᱦᱮᱸᱜ ᱮ, ᱛᱚ ᱩᱱᱤ ᱢᱮᱰᱟᱢ 2011 ᱨᱮ ᱟᱞᱮᱭᱟᱜ ᱴᱨᱟᱭᱟᱞ ᱮ ᱦᱟᱛᱟᱣ ᱞᱮᱜᱼᱟᱭ᱾ ᱟᱪᱪᱷᱟ᱾ ᱛᱟᱨᱯᱚᱨᱮ 2012 ᱨᱮ ᱡᱟᱱᱩᱣᱟᱨᱤ ᱨᱮ ᱟᱞᱮᱭᱟᱜ ᱴᱨᱟᱭᱟᱞ ᱮ ᱦᱟᱛᱟᱣ ᱞᱮᱜᱼᱟᱭ᱾ ᱚᱱᱟ ᱞᱟᱦᱟ ᱨᱮᱦᱚᱸ ᱴᱨᱟᱭᱟᱞ ᱮ ᱦᱟᱛᱟᱣ ᱞᱮᱜᱼᱟᱭ᱾ ᱛᱟᱨᱯᱚᱨᱮ ᱡᱚᱠᱷᱚᱱ ᱡᱚᱭᱮᱱᱤᱝ ᱥᱚᱢᱚᱭ ᱴᱨᱟᱭᱟᱞ ᱡᱟᱦᱟᱸ ᱢᱮᱰᱤᱠᱮᱞ ᱦᱩᱭᱩᱜᱼᱟ, ᱤᱱᱟᱹ ᱯᱚᱨᱮ ᱜᱮ ᱟᱞᱮᱭᱟᱜ ᱡᱚᱭᱮᱱᱤᱝ ᱦᱩᱭ ᱞᱮᱱ ᱛᱟᱞᱮ 2012 ᱨᱮᱜᱮ, ᱟᱨ 2012 ᱨᱮᱜᱮ ᱤᱧ ᱫᱚ ᱠᱳᱞᱠᱟᱛᱟᱧ ᱦᱮᱡ ᱟᱠᱟᱱᱟ᱾ ᱠᱳᱞᱠᱟᱛᱟ ᱚᱠᱟᱨᱮ ᱱᱤᱛᱚᱜ ᱫᱚ ᱢᱮᱱᱟᱢᱟ? ᱥᱚᱞᱴ ᱞᱮᱠ ᱥᱟᱭ᱾ ᱱᱚᱜᱼᱚᱭ ᱡᱮ ᱥᱠᱩᱞ ᱡᱤᱭᱚᱱ ᱠᱷᱚᱱ ᱱᱚᱰᱮ ᱠᱳᱞᱠᱟᱛᱟᱢ ᱦᱮᱡ ᱮᱱᱟ, ᱥᱚᱞᱴ ᱞᱮᱠ ᱥᱟᱭ ᱨᱮ, ᱥᱠᱩᱞ ᱡᱤᱭᱚᱱ ᱫᱚ ᱚᱠᱟ ᱥᱠᱩᱞ ᱨᱮᱢ ᱯᱟᱲᱦᱟᱣ ᱞᱮᱱᱟ? ᱵᱚᱲᱚ ᱠᱷᱟᱸᱠᱲᱤ ᱡᱚᱱᱚᱠᱚᱞᱭᱟᱱ ᱵᱤᱫᱽᱫᱟᱞᱚᱭ ᱦᱟᱭ ᱥᱠᱩᱞ᱾ ᱟᱪᱪᱷᱟ᱾ ᱚᱸᱰᱮ ᱫᱚ ᱚᱠᱟ ᱠᱷᱮᱞᱳᱰ ᱥᱟᱶ ᱡᱚᱯᱲᱟᱣ ᱛᱟᱦᱮᱸ ᱠᱟᱱᱟᱢ? ᱯᱩᱭᱞᱩ ᱫᱚ ᱤᱧ ᱫᱚ ᱡᱮᱢᱚᱱ ᱟᱹᱛᱩ ᱫᱤᱥᱚᱢ ᱨᱮᱵᱚᱱ ᱠᱷᱮᱞ ᱛᱟᱦᱮᱸᱫ, ᱫᱟᱹᱲ ᱫᱚᱱ, ᱟᱨ ᱵᱞᱚᱠ, ᱰᱤᱥᱴᱨᱤᱠᱴ, ᱚᱱᱟ ᱠᱚᱧ ᱠᱷᱮᱞ ᱛᱟᱦᱮᱸᱫ᱾ ᱟᱪᱪᱷᱟ, ᱚᱸᱰᱮ ᱠᱷᱚᱱ ᱱᱚᱣᱟ ᱛᱤᱨᱚᱱᱫᱟᱡᱤ ᱥᱮᱫ ᱮᱢ ᱦᱮᱡ ᱮᱱᱟ᱾ ᱦᱮᱸ᱾ ᱛᱤᱨᱚᱱᱫᱟᱡᱤ ᱜᱮ ᱪᱮᱫᱟᱜ ᱮᱢ ᱵᱟᱪᱷᱟᱣ ᱠᱮᱫᱟ? ᱤᱧ ᱫᱚ ᱵᱟᱹᱧ ᱵᱟᱲᱟᱭ ᱛᱟᱦᱮᱸᱫ ᱡᱮ ᱟᱵᱚᱱᱟᱜ ᱥᱟᱹᱨᱤᱜᱮ ᱱᱚᱣᱟ ᱟᱜᱼᱥᱟᱨ ᱛᱩᱧ ᱠᱷᱮᱞ ᱦᱩᱭᱩᱜ ᱛᱟᱦᱮᱸᱫ᱾ ᱛᱟᱨᱯᱚᱨᱮ ᱤᱧ ᱡᱚᱠᱷᱚᱱ ᱠᱚ ᱢᱮᱛᱟᱫᱤᱧᱟ ᱡᱮ ᱱᱚᱣᱟ ᱛᱤᱨᱚᱱᱫᱟᱡᱤ ᱠᱷᱮᱞ ᱦᱩᱭᱩᱜᱼᱟ, ᱛᱚᱠᱷᱚᱱ ᱜᱮ ᱤᱧᱟᱹᱜ ᱢᱚᱱᱮ ᱵᱷᱤᱛᱤᱨ ᱨᱮ ᱦᱮᱡ ᱮᱱᱟ, ᱥᱟᱹᱨᱤ ᱜᱮ ᱦᱩᱭᱩᱜᱼᱟ ᱥᱮ ᱪᱮᱫ? ᱟᱨ ᱛᱟᱨᱯᱚᱨᱮ ᱚᱱᱟ ᱟᱞᱟᱫᱟ ᱯᱷᱤᱞᱤᱝᱥ ᱢᱤᱫᱴᱟᱝ ᱦᱮᱡ ᱮᱱᱟ᱾ ᱟᱪᱪᱷᱟ᱾ ᱛᱟᱨᱯᱚᱨᱮ ᱟᱫᱚᱧ ᱞᱟᱹᱭᱫᱟ, ᱥᱟᱹᱨᱤ ᱜᱮ ᱛᱚ ᱟᱞᱮ ᱢᱟᱞᱮ ᱥᱟᱱᱛᱟᱲ ᱠᱟᱱᱟ, ᱦᱟᱯᱮ ᱤᱧ ᱦᱚᱧ ᱪᱟᱞᱟᱣ ᱞᱮᱱ ᱜᱮ᱾ ᱟᱜᱼᱥᱟᱨ ᱛᱩᱧ ᱫᱚ ᱢᱮᱱᱟᱜ ᱛᱟᱵᱚᱱᱟ᱾ ᱦᱮᱸ, ᱛᱚ ᱚᱱᱟ ᱨᱟᱹᱥᱠᱟᱹ ᱛᱮᱜᱮ ᱤᱧ ᱫᱚᱧ ᱦᱮᱡ ᱞᱮᱱᱟ᱾ ᱥᱠᱩᱞ ᱨᱮ ᱛᱟᱦᱞᱮ ᱛᱤᱨᱚᱱᱫᱟᱡᱤ ᱫᱚ ᱟᱜᱼᱥᱟᱨ ᱫᱚ ᱵᱟᱢ ᱛᱩᱧ ᱟᱠᱟᱫᱟ? ᱵᱟᱝ, ᱯᱩᱭᱞᱩ ᱫᱚ ᱵᱟᱹᱧ ᱛᱩᱧ ᱟᱠᱟᱫᱼᱟ᱾ ᱥᱟᱭ ᱨᱮ ᱦᱮᱡ ᱠᱟᱛᱮᱫ ᱜᱮ ᱱᱚᱣᱟ ᱟᱜᱼᱥᱟᱨ ᱛᱩᱧ ᱥᱮ ᱛᱤᱨᱚᱱᱫᱟᱡᱤ ᱥᱟᱶ ᱡᱚᱯᱲᱟᱣ ᱮᱱᱟ᱾ ᱦᱮᱸ᱾ ᱟᱢᱤᱡ ᱜᱩᱨᱩ ᱥᱮ ᱠᱳᱪ ᱫᱚ ᱚᱠᱚᱭ? ᱯᱩᱭᱞᱩ ᱫᱚ ᱤᱧ ᱡᱟᱦᱟᱸᱭ ᱱᱚᱰᱮ ᱟᱹᱜᱩ ᱞᱤᱫᱤᱧ ᱛᱟᱦᱮᱸᱫ ᱠᱳᱞᱠᱟᱛᱟ ᱨᱮ, ᱩᱱᱤ ᱫᱚ ᱥᱟᱥᱩᱛᱤ ᱜᱚᱝᱜᱟᱫᱚᱨ ᱢᱮᱰᱟᱢ᱾ ᱟᱨ ᱩᱱᱤ ᱫᱚ ᱱᱮᱛᱟᱨ ᱵᱟᱹᱱᱩᱜ ᱟᱠᱟᱫᱮᱭᱟ᱾ ᱩᱱᱤ ᱣᱟᱭᱤᱯᱷ ᱛᱟᱦᱮᱸ ᱞᱮᱱᱟᱭ᱾ ᱟᱪᱪᱷᱟ᱾ ᱟᱨ ᱱᱤᱛᱚᱜ ᱩᱱᱤᱭᱟᱜ ᱦᱟᱡᱵᱮᱱᱰ ᱢᱮᱱᱟᱜ ᱟᱠᱟᱫᱮᱭᱟ, ᱩᱱᱤ ᱜᱮ ᱤᱧᱮ ᱧᱮᱞᱤᱧ ᱠᱟᱱᱟᱭ, ᱯᱨᱚᱠᱟᱥ ᱜᱚᱝᱜᱟᱫᱚᱨ᱾ ᱟᱪᱪᱷᱟ, ᱟᱹᱰᱤ ᱱᱟᱯᱟᱭ᱾ ᱱᱚᱜᱼᱚᱭ ᱡᱮ ᱥᱠᱩᱞ ᱡᱤᱭᱚᱱ ᱠᱷᱚᱱ ᱱᱚᱰᱮᱢ ᱦᱮᱡ ᱮᱱᱟ, ᱥᱠᱩᱞ ᱡᱤᱭᱚᱱ ᱫᱚ ᱚᱸᱰᱮ ᱫᱚ ᱢᱩᱪᱟᱹᱫ ᱠᱟᱛᱮᱫ ᱮᱢ ᱦᱮᱡ ᱮᱱᱟ ᱥᱮ ᱚᱠᱟ ᱞᱮᱠᱟ ᱵᱷᱟᱵᱛᱮ ᱚᱸᱰᱮ ᱯᱟᱲᱦᱟᱣ ᱢᱩᱪᱟᱹᱫ ᱠᱟᱛᱮᱫ? ᱵᱟᱝᱟ, ᱤᱧ ᱫᱚ 9 ᱠᱷᱚᱱᱟᱜ ᱤᱧ ᱦᱮᱡ ᱟᱠᱟᱱᱟ᱾ ᱟᱪᱪᱷᱟ᱾ ᱟᱨ ᱡᱚᱛᱚ ᱜᱚᱲᱚ ᱥᱚᱯᱚᱦᱚᱫ ᱥᱠᱩᱞ ᱠᱷᱚᱱᱟᱜ ᱜᱮ, ᱡᱚᱠᱷᱚᱱ ᱠᱳᱱᱳ ᱯᱨᱚᱭᱳᱡᱚᱱ ᱦᱩᱭᱩᱜ ᱛᱟᱦᱮᱸᱫ, ᱛᱚᱠᱷᱚᱱ ᱜᱮ ᱟᱞᱮ ᱠᱚ ᱦᱚᱦᱚᱣᱟᱫ ᱞᱮ ᱛᱟᱦᱮᱸᱫ ᱥᱠᱩᱞ ᱨᱮ᱾ ᱟᱨ ᱵᱟᱝᱠᱷᱟᱱ ᱫᱚ ᱠᱳᱱᱳ ᱠᱞᱟᱥ ᱦᱚᱸ ᱵᱟᱝ ᱦᱩᱭᱩᱜ ᱛᱟᱞᱮ ᱛᱟᱦᱮᱸᱫ, ᱥᱩᱫᱷᱩ ᱯᱚᱨᱤᱠᱠᱷᱟ ᱜᱮᱞᱮ ᱮᱢ ᱛᱟᱦᱮᱸᱫ᱾ ᱟᱨ ᱡᱚᱛᱚᱱᱟᱜ ᱥᱟᱦᱟᱡᱳᱜᱤᱛᱟ ᱥᱠᱩᱞ ᱠᱷᱚᱱᱟᱜ ᱜᱮ ᱦᱩᱭᱩᱜ ᱛᱟᱞᱮ ᱛᱟᱦᱮᱸᱫ᱾ ᱢᱟᱫᱽᱫᱷᱚᱢᱤᱠ ᱥᱠᱩᱞ ᱠᱷᱚᱱᱟᱜ ᱜᱤᱧ ᱮᱢ ᱟᱠᱟᱫᱼᱟ, HS ᱦᱚᱸ ᱢᱟᱫᱽᱫᱷᱚᱢ, ᱡᱚᱛᱚᱱᱟᱜ ᱜᱮ ᱚᱸᱰᱮ ᱠᱷᱚᱱᱟᱜ ᱜᱤᱧ ᱮᱢ ᱟᱠᱟᱫᱼᱟ᱾ ᱟᱨ ᱠᱳᱱᱳ ᱠᱞᱟᱥ ᱦᱚᱸ ᱵᱟᱹᱧ ᱠᱞᱟᱥ ᱟᱠᱟᱫᱼᱟ᱾ ᱦᱮᱸ, ᱱᱤᱛᱚᱜ ᱫᱚ ᱛᱟᱦᱞᱮ ᱛᱤᱨᱚᱱᱫᱟᱡᱤ ᱥᱟᱞᱟᱜ ᱯᱟᱲᱦᱟᱣ ᱫᱚ ᱪᱮᱫ ᱨᱮᱢ ᱯᱟᱲᱦᱟᱜ ᱠᱟᱱᱟ? ᱱᱤᱛᱚᱜ ᱫᱚ ᱤᱧ ᱪᱟᱨᱩᱪᱚᱱᱫᱨᱚ ᱠᱚᱞᱮᱡᱽ ᱨᱤᱧ ᱯᱟᱲᱦᱟᱜ ᱠᱟᱱᱟ᱾ ᱥᱮᱠᱮᱱᱰ ᱤᱭᱟᱨ ᱨᱮ᱾ ᱱᱚᱜᱼᱚᱭ ᱛᱤᱨᱚᱱᱫᱟᱡᱤ ᱠᱷᱮᱞ ᱥᱟᱶ ᱡᱚᱯᱲᱟᱣ ᱢᱮᱱᱟᱢᱟ, ᱪᱮᱫ ᱞᱮᱠᱟ ᱠᱟᱛᱮ ᱱᱚᱣᱟ ᱡᱟᱹᱛᱤᱭᱟᱹᱨᱤ ᱫᱷᱟᱯ ᱨᱮᱢ ᱨᱟᱠᱟᱵ ᱦᱮᱡ ᱮᱱᱟ? ᱱᱚᱣᱟ ᱢᱟ ᱩᱱᱤ ᱟᱞᱮᱭᱤᱡ ᱴᱤᱪᱟᱨ ᱜᱮ ᱟᱹᱜᱩ ᱞᱤᱫᱤᱧ ᱛᱟᱦᱮᱸᱫ ᱮ᱾ ᱡᱚᱠᱷᱚᱱ ᱤᱧ ᱠᱳᱞᱠᱟᱛᱟ ᱨᱤᱧ ᱦᱮᱡ ᱮᱱᱟ, ᱛᱚᱠᱷᱚᱱ ᱱᱟᱣᱟ ᱱᱟᱣᱟ ᱜᱤᱧ ᱧᱮᱞ ᱠᱮᱜᱼᱟ᱾ 2012 ᱠᱷᱚᱱᱟᱜ ᱜᱮ ᱯᱩᱭᱞᱩ ᱫᱚᱠᱚ ᱥᱮᱬᱟ ᱟᱞᱮᱭᱟ᱾ ᱢᱤᱫ ᱥᱚᱯᱛᱟᱦᱚ ᱫᱩᱲᱩᱵ ᱨᱮᱜᱮ ᱠᱚ ᱫᱚᱦᱚ ᱞᱮᱫ ᱞᱮ ᱛᱟᱦᱮᱸᱫ, ᱡᱮ ᱞᱟᱹᱭᱟᱫ ᱞᱮᱭᱟ ᱠᱚ ᱡᱮ ᱧᱮᱞ ᱯᱮ, ᱪᱮᱫ ᱞᱮᱠᱟ ᱠᱟᱛᱮᱫ ᱠᱚ ᱛᱩᱧᱟ᱾ ᱛᱟᱨᱯᱚᱨᱮ ᱞᱮ ᱧᱮᱞ ᱠᱮᱫᱟ᱾ ᱤᱱᱟᱹ ᱯᱚᱨᱮ ᱢᱤᱫ ᱥᱚᱯᱛᱟᱦᱚ ᱯᱚᱨᱮ ᱠᱷᱚᱱᱟᱜ ᱜᱮ ᱢᱟᱫ ᱨᱮᱱᱟᱜ ᱟᱜᱼᱥᱟᱨ ᱠᱚ ᱮᱢᱟᱜ ᱞᱮᱭᱟ᱾ ᱤᱱᱟᱹᱞᱮ ᱛᱩᱧ ᱠᱮᱜᱼᱟ᱾ ᱤᱱᱟᱹ ᱠᱷᱚᱱᱟᱜ ᱵᱷᱟᱹᱜᱤ ᱛᱩᱧ ᱛᱩᱧ ᱛᱮᱜᱮ ᱛᱟᱨᱯᱚᱨᱮ ᱱᱤᱛᱚᱜ ᱡᱟᱦᱟᱸ ᱤᱱᱴᱟᱨᱱᱮᱥᱱᱟᱞ ᱞᱮᱵᱮᱞ ᱨᱮᱱᱟᱜ ᱫᱷᱩᱱᱩᱠ ᱠᱚ ᱮᱢᱟᱜ ᱞᱮᱭᱟ, ᱢᱟᱱᱮ ᱟᱜᱼᱥᱟᱨ, ᱛᱚ ᱚᱱᱟ ᱛᱮᱜᱮ ᱱᱤᱛᱚᱜ ᱦᱚᱸᱧ ᱠᱷᱮᱞᱮᱜᱼᱟ᱾ ᱱᱚᱜᱼᱚᱭ ᱡᱮᱢ ᱞᱟᱹᱭᱫᱟ, ᱯᱳᱭᱞᱳ ᱛᱮᱫᱚ ᱢᱤᱫᱴᱟᱝ ᱢᱟᱫ ᱨᱮᱱᱟᱜ ᱟᱜᱼᱥᱟᱨ ᱠᱚ ᱮᱢ ᱫᱮᱭᱟ, ᱱᱤᱛᱚᱜ ᱫᱚ ᱡᱟᱦᱟᱸ ᱤᱱᱴᱟᱨᱱᱮᱥᱱᱟᱞ ᱦᱮᱯᱨᱟᱣ ᱨᱮ ᱡᱟᱦᱟᱸ ᱞᱮᱠᱟᱱᱟᱜ ᱟᱜᱼᱥᱟᱨ ᱵᱮᱵᱚᱦᱟᱨᱚᱜᱼᱟ, ᱚᱱᱠᱟᱱᱟᱜ ᱠᱚ ᱮᱢ ᱠᱟᱫ ᱢᱮᱭᱟ᱾ ᱱᱚᱣᱟ ᱨᱮᱱᱟᱜ ᱰᱤᱯᱷᱟᱨᱮᱱᱥ ᱫᱚ ᱪᱮᱫ ᱠᱟᱱᱟ, ᱟᱵᱚᱣᱟᱜ ᱢᱟᱫ ᱨᱮᱱᱟᱜ ᱟᱜᱼᱥᱟᱨ ᱟᱨ ᱱᱚᱣᱟ ᱤᱱᱴᱟᱨᱱᱮᱥᱱᱟᱞ ᱨᱮ ᱡᱟᱦᱟᱸ ᱵᱮᱵᱚᱦᱟᱨᱚᱜ ᱠᱟᱱᱟ? ᱢᱟᱫ ᱨᱮᱱᱟᱜ ᱫᱚ ᱢᱟᱱᱮ ᱡᱟᱦᱟᱸ ᱨᱮᱢ ᱛᱩᱧᱟ, ᱛᱚ ᱴᱷᱤᱠ ᱚᱸᱰᱮ ᱫᱚ ᱵᱟᱝ ᱪᱟᱞᱟᱜᱼᱟ, ᱥᱟᱺᱜᱤᱧ ᱪᱟᱞᱟᱜᱼᱟ᱾ ᱠᱤᱱᱛᱩ ᱢᱟᱱᱮ ᱚᱠᱟ ᱡᱟᱭᱜᱟ ᱨᱮᱢ ᱛᱩᱧᱟ ᱚᱸᱰᱮ ᱫᱚ ᱵᱟᱝ ᱪᱟᱞᱟᱜᱼᱟ᱾ ᱡᱟᱦᱟᱸ ᱡᱚᱥ ᱡᱟᱦᱟᱸ ᱮᱢ ᱛᱟᱦᱮᱱᱟ ᱚᱸᱰᱮ ᱫᱚ ᱵᱟᱝ ᱪᱟᱞᱟᱜᱼᱟ᱾ ᱟᱪᱪᱷᱟ᱾ ᱟᱨ ᱚᱱᱟ ᱫᱚ ᱢᱟᱱᱮ ᱫᱚᱢᱮ ᱜᱮ ᱨᱟᱣᱟᱞᱟ᱾ ᱟᱨ ᱡᱟᱦᱟᱸ ᱱᱤᱛᱚᱜ ᱤᱧ ᱢᱟᱱᱮ ᱞᱟᱹᱭ ᱞᱮᱠᱷᱟᱱ ᱢᱮᱲᱦᱮᱫ ᱞᱮᱠᱟᱱ ᱡᱤᱱᱤᱥ ᱜᱮ ᱠᱟᱱᱟ᱾ ᱛᱚ ᱚᱱᱟ ᱫᱚ ᱟᱢ 100 ᱢᱤᱴᱟᱨ ᱫᱩᱨ ᱨᱮᱦᱚᱸ ᱡᱩᱫᱤᱢ ᱮᱢᱟ, ᱛᱟᱦᱞᱮ ᱚᱸᱰᱮ ᱦᱚᱸ ᱞᱟᱜᱟᱜᱼᱟ᱾ ᱟᱪᱪᱷᱟ, ᱚᱱᱟ ᱡᱚᱥ ᱛᱮ ᱚᱸᱰᱮ ᱪᱟᱞᱟᱣ ᱫᱟᱲᱮᱭᱟᱜᱼᱟ᱾ ᱱᱚᱜᱼᱚᱭ ᱱᱚᱝᱠᱟᱱᱟᱜ ᱯᱷᱟᱨᱟᱠ, ᱱᱚᱣᱟ ᱟᱵᱚ ᱢᱟᱫ ᱨᱮᱱᱟᱜ ᱡᱟᱦᱟᱸ ᱟᱜᱼᱥᱟᱨ ᱟᱨ ᱱᱚᱣᱟ ᱟᱢ ᱡᱟᱦᱟᱸ ᱛᱮᱢ ᱱᱤᱛᱚᱜ ᱮᱢ ᱛᱩᱧ ᱫᱟ, ᱚᱱᱟ ᱨᱮᱱᱟᱜ ᱯᱷᱟᱨᱟᱠ ᱫᱚ ᱱᱚᱣᱟ ᱠᱟᱱᱟ᱾ ᱛᱚ ᱟᱢ ᱛᱚ ᱡᱮᱜᱮᱛ ᱨᱮᱱᱟᱜ ᱦᱚᱸ ᱛᱤᱨᱚᱱᱫᱟᱡᱤ ᱠᱷᱮᱞᱳᱰ ᱨᱮᱢ ᱪᱟᱞᱟᱣ ᱟᱠᱟᱱᱟ, ᱚᱸᱰᱮ ᱫᱚ ᱚᱠᱟᱨᱮᱢ ᱪᱟᱞᱟᱣ ᱞᱮᱱᱟ, ᱛᱤᱱᱟᱹᱜ ᱥᱟᱞ ᱨᱮ? ᱯᱩᱭᱞᱩ ᱫᱚ ᱤᱧ ᱱᱮᱥᱱᱟᱞ ᱢᱮᱰᱮᱞ ᱤᱧ ᱪᱟᱞᱟᱣ ᱞᱮᱱ ᱛᱟᱦᱮᱸᱜ ᱤᱧ 2013 ᱨᱮ᱾ ᱛᱚ ᱟᱞᱮᱭᱟᱜ ᱴᱤᱢ ᱵᱨᱚᱧᱡᱽ ᱢᱮᱰᱮᱞ ᱦᱩᱭ ᱞᱮᱱᱟ᱾ ᱛᱟᱯᱚᱨᱮ ᱤᱱᱟᱹ ᱯᱚᱨᱮ ᱤᱧ 2014 ᱨᱤᱧ ᱠᱷᱮᱞ ᱞᱮᱜᱼᱟ ᱡᱩᱱᱤᱭᱟᱨ ᱱᱮᱥᱱᱟᱞ, ᱤᱧᱟᱹᱜ ᱯᱟᱨᱥᱚᱱᱟᱞ ᱛᱮ ᱛᱟᱦᱮᱸ ᱞᱮᱱᱟ ᱢᱤᱫᱴᱮᱱ ᱥᱤᱞᱵᱷᱟᱨ ᱢᱮᱰᱮᱞ᱾ ᱟᱨ 2015 ᱨᱮ ᱤᱧ ᱮᱥᱤᱭᱟ ᱠᱟᱯ ᱠᱷᱮᱞ ᱤᱧ ᱪᱟᱞᱟᱣ ᱞᱮᱱᱟ ᱵᱮᱝᱠᱚᱠ ᱨᱮ, ᱟᱞᱮᱭᱟᱜ ᱴᱤᱢ ᱢᱮᱰᱮᱞ ᱛᱟᱦᱮᱸ ᱞᱮᱱ ᱛᱟᱦᱮᱸᱫ ᱵᱨᱚᱧᱡᱽ ᱢᱮᱰᱮᱞ᱾ ᱟᱨ 2016 ᱨᱮ ᱮᱥᱤᱭᱟ ᱠᱟᱯ ᱠᱷᱮᱞ ᱤᱧ ᱪᱟᱞᱟᱣ ᱞᱮᱱ ᱛᱟᱦᱮᱸᱫ ᱪᱟᱭᱱᱤᱡᱽ ᱛᱟᱭᱯᱮ, ᱚᱸᱰᱮ ᱦᱚᱸ ᱟᱞᱮᱭᱟᱜ ᱜᱳᱞᱰ ᱢᱮᱰᱮᱞ ᱛᱟᱦᱮᱸ ᱞᱮᱱ ᱛᱟᱞᱮ ᱛᱟᱦᱮᱸᱫ ᱴᱤᱢ᱾ ᱡᱮᱜᱮᱛ ᱨᱮᱱᱟᱜ ᱟᱨ ᱚᱠᱟ ᱠᱚ ᱴᱷᱮᱱ ᱱᱚᱣᱟ ᱛᱤᱨᱚᱱᱫᱟᱡᱤ ᱠᱷᱮᱞᱳᱰ ᱵᱟᱠᱷᱨᱟ ᱛᱮᱢ ᱪᱟᱞᱟᱣ ᱞᱮᱱᱟ? 2016 ᱨᱮᱫᱚ ᱡᱟᱦᱟᱸ ᱢᱟᱨᱟᱝ ᱫᱚᱞ ᱠᱚᱣᱟᱜ ᱦᱩᱭᱩᱜᱼᱟ, ᱢᱟᱨᱟᱝ ᱦᱚᱲ ᱠᱚ ᱠᱷᱮᱞᱟ, ᱛᱚ ᱣᱟᱨᱞᱰ ᱠᱟᱯ ᱠᱷᱮᱞ ᱤᱧ ᱪᱟᱞᱟᱣ ᱞᱮᱱ ᱛᱟᱦᱮᱸᱫ ᱥᱟᱝᱜᱷᱟᱭ ᱟᱨ ᱪᱟᱭᱱᱤᱡᱽ ᱛᱟᱭᱯᱮ ᱨᱮ᱾ ᱛᱚ ᱟᱞᱮ ᱴᱤᱢ ᱠᱣᱟᱴᱟᱨ ᱯᱷᱟᱭᱱᱟᱞ ᱨᱮ ᱦᱟᱨᱟᱣ ᱠᱟᱱᱟ᱾ ᱚᱸᱰᱮ ᱠᱷᱚᱱᱟᱜ ᱦᱮᱡ ᱠᱟᱛᱮ ᱣᱟᱨᱞᱰ ᱤᱭᱩᱱᱤᱵᱷᱟᱨᱥᱤᱴᱤ ᱠᱷᱮᱞ ᱤᱧ ᱪᱟᱞᱟᱣ ᱞᱮᱱᱟ, ᱚᱸᱰᱮ ᱦᱚᱸ ᱟᱞᱮ ᱠᱣᱟᱴᱟᱨ ᱯᱷᱟᱭᱱᱟᱞ ᱨᱮᱜᱮ ᱞᱮ ᱦᱟᱨᱟᱣ ᱠᱟᱱᱟ᱾ ᱟᱨ ᱚᱸᱰᱮ ᱠᱷᱚᱱᱟᱜ ᱨᱩᱣᱟᱹᱲ ᱠᱟᱛᱮ ᱟᱞᱮ ᱡᱟᱦᱟᱸ ᱛᱷᱟᱨᱰ ᱣᱟᱨᱞᱰ ᱠᱟᱯ ᱦᱩᱭᱩᱜᱼᱟ, ᱛᱚ ᱚᱱᱟ ᱵᱟᱨᱞᱤᱱ ᱨᱤᱧ ᱪᱟᱞᱟᱣ ᱞᱮᱱ ᱛᱟᱦᱮᱸᱫ᱾ ᱵᱟᱨᱞᱤᱱ? ᱵᱟᱨᱞᱤᱱ, ᱦᱮᱸ᱾ ᱛᱚ ᱚᱸᱰᱮ ᱦᱚᱸ ᱟᱞᱮ ᱠᱣᱟᱴᱟᱨ ᱯᱷᱟᱭᱱᱟᱞ ᱨᱮᱜᱮ ᱞᱮ ᱦᱟᱨᱟᱣ ᱠᱟᱱᱟ᱾ ᱚᱱᱟ ᱫᱚ ᱛᱤᱱᱟᱹᱜ ᱥᱟᱞ ᱨᱮ? 2017 ᱨᱮᱜᱮ᱾ 2017 ᱨᱮ? ᱦᱮᱸ᱾ ᱟᱨ 2017 ᱨᱮᱜᱮ ᱤᱧ ᱣᱟᱨᱞᱰ ᱪᱟᱢᱯᱤᱭᱟᱱᱥᱤᱯ ᱤᱧ ᱠᱷᱮᱞ ᱞᱮᱜᱼᱟ᱾ ᱚᱱᱟ ᱫᱚ ᱣᱟᱨᱞᱰ ᱠᱟᱯ ᱠᱷᱚᱱᱟᱜ ᱦᱚᱸ ᱢᱟᱨᱟᱝ ᱜᱮᱭᱟ᱾ ᱛᱚ ᱚᱱᱟ ᱫᱚ ᱢᱮᱠᱥᱤᱠᱳ ᱨᱮ᱾ ᱚᱸᱰᱮ ᱟᱞᱮᱭᱟᱜ ᱴᱤᱢ 4 ᱯᱚᱡᱤᱥᱚᱱ ᱛᱟᱦᱮᱸ ᱞᱮᱱᱟ᱾ ᱟᱨ ᱤᱱᱟᱹ ᱯᱚᱨᱮ ᱡᱟᱦᱟᱸ ᱮᱥᱤᱭᱟᱱ ᱪᱟᱢᱯᱤᱭᱟᱱᱥᱤᱯ ᱦᱩᱭᱩᱜᱼᱟ, ᱚᱱᱟ ᱵᱟᱝᱞᱟᱫᱮᱥ ᱨᱮ, ᱚᱸᱰᱮ ᱦᱚᱸ ᱟᱞᱮ ᱵᱨᱚᱧᱡᱽ ᱢᱮᱰᱮᱞ ᱴᱤᱢ ᱨᱮᱞᱮ ᱦᱟᱨᱟᱣ ᱟᱠᱟᱱᱟ᱾ ᱟᱨ ᱚᱸᱰᱮ ᱠᱷᱚᱱᱟᱜ ᱦᱮᱡ ᱠᱟᱛᱮ ᱞᱟᱥᱴ ᱠᱚ ᱥᱮᱱ ᱤᱭᱩᱱᱤᱵᱷᱟᱨᱥᱤᱴᱤᱧ ᱠᱷᱮᱞ ᱞᱮᱫ ᱛᱟᱦᱮᱸᱫ, ᱚᱞ ᱤᱭᱩᱱᱤᱵᱷᱟᱨᱥᱤᱴᱤ᱾ ᱛᱚ ᱤᱧ ᱚᱸᱰᱮᱧ ᱪᱟᱢᱯᱤᱭᱟᱱ ᱞᱮᱱ ᱛᱟᱦᱮᱸᱫ᱾ ᱟᱵᱟᱨ ᱵᱟᱨᱭᱟ ᱵᱨᱚᱧᱡᱽ ᱢᱮᱰᱮᱞ, ᱢᱤᱫᱴᱟᱝ ᱥᱤᱞᱵᱷᱟᱨ ᱢᱮᱰᱮᱞ ᱛᱟᱦᱮᱸ ᱞᱮᱱ ᱛᱤᱧ ᱛᱟᱦᱮᱸᱫ᱾ ᱱᱚᱜᱼᱚᱭ ᱡᱮ ᱟᱹᱰᱤ ᱡᱟᱭᱜᱟ ᱨᱮᱢ ᱪᱟᱞᱟᱣ ᱟᱠᱟᱱᱟ, ᱡᱮᱜᱮᱛ ᱦᱩᱭᱩᱜ, ᱟᱵᱚ ᱡᱟᱹᱛᱤᱭᱟᱹᱨᱤ ᱯᱟᱦᱴᱟ ᱦᱩᱭᱩᱜ, ᱚᱸᱰᱮ ᱪᱟᱞᱟᱣ ᱠᱟᱛᱮ ᱱᱚᱜᱼᱚᱭ ᱡᱮ ᱵᱷᱤᱱᱟᱹ ᱵᱷᱤᱱᱟᱹ ᱠᱷᱮᱞᱳᱰᱤᱭᱟᱹ ᱠᱚ ᱥᱟᱶ ᱟᱢ ᱧᱟᱯᱟᱢ ᱮᱱᱟᱢ, ᱨᱚᱲ ᱠᱮᱫᱟᱢ, ᱪᱮᱫ ᱞᱮᱠᱟᱢ ᱟᱹᱭᱠᱟᱹᱣ ᱠᱮᱫᱟ? ᱤᱧ ᱫᱚ ᱡᱚᱠᱷᱚᱱ ᱟᱨᱪᱟᱨᱤᱧ ᱥᱮᱬᱟᱭᱮᱫ ᱛᱟᱦᱮᱸᱫ, ᱛᱚᱠᱷᱚᱱ ᱤᱧ ᱦᱚᱲᱤᱧ ᱧᱮᱞ ᱠᱚ ᱛᱟᱦᱮᱸᱫ ᱡᱮ ᱥᱟᱹᱨᱤ ᱥᱟᱹᱨᱤ ᱱᱩᱠᱩ ᱢᱟ ᱤᱱᱰᱤᱭᱟ ᱡᱟᱨᱥᱤ ᱠᱚ ᱦᱚᱨᱚᱜ ᱟᱠᱟᱫᱟ, ᱤᱧ ᱛᱤᱥᱤᱧ ᱠᱷᱮᱞᱟ, ᱚᱱᱠᱟᱭᱮᱫ ᱛᱟᱦᱮᱸᱫ ᱤᱧ᱾ ᱛᱟᱨᱯᱚᱨᱮ ᱤᱧ ᱡᱚᱠᱷᱚᱱ ᱠᱷᱮᱞᱤᱧ ᱪᱟᱞᱟᱣᱮᱱᱟ, ᱟᱹᱰᱤ ᱨᱟᱹᱥᱠᱟᱹ ᱜᱤᱧ ᱵᱩᱡᱷᱟᱹᱣᱮᱫ ᱛᱟᱦᱮᱸᱫ ᱟᱨᱤᱧ ᱞᱟᱹᱭᱮᱫ ᱛᱟᱦᱮᱸᱫ, ᱤᱧ ᱡᱩᱫᱤ ᱡᱟᱦᱟᱸᱭ ᱥᱟᱱᱛᱟᱲ ᱡᱩᱫᱤᱧ ᱧᱟᱢ ᱠᱮᱠᱚᱣᱟ, ᱛᱟᱦᱞᱮ ᱟᱹᱰᱤ ᱨᱟᱹᱥᱠᱟᱹᱧ ᱟᱹᱭᱠᱟᱹᱣ ᱠᱮᱭᱟ᱾ ᱟᱨ ᱤᱧ ᱮᱠᱞᱟ ᱜᱤᱧ ᱪᱟᱞᱟᱣ ᱞᱮᱱ ᱛᱟᱦᱮᱸᱫ ᱥᱟᱱᱛᱟᱲ ᱜᱤᱫᱽᱨᱟᱹ ᱫᱚ, ᱟᱨ ᱠᱷᱩᱵ ᱜᱮ ᱨᱟᱹᱥᱠᱟᱹᱧ ᱵᱩᱡᱷᱟᱹᱣᱮᱫ ᱛᱟᱦᱮᱸᱫ᱾ ᱟᱹᱰᱤ ᱜᱚᱨᱚᱵᱽ ᱦᱚᱸ ᱦᱚᱭᱛᱳ ᱵᱩᱡᱷᱟᱹᱣᱮᱫ ᱛᱟᱦᱮᱸᱫ ᱡᱮ ᱥᱟᱱᱛᱟᱲ ᱢᱤᱫᱴᱟᱝ ᱠᱩᱲᱤ ᱜᱤᱫᱽᱨᱟᱹ ᱦᱩᱭ ᱠᱟᱛᱮ ᱱᱚᱝᱠᱟᱱ ᱡᱟᱭᱜᱟ ᱨᱮ ᱪᱟᱞᱟᱣ ᱫᱟᱲᱮᱭᱟᱜ ᱦᱮᱸ, ᱟᱨ ᱤᱧ ᱠᱷᱚᱡᱚᱜ ᱠᱟᱱ ᱛᱟᱦᱮᱸᱫ ᱡᱩᱫᱤ ᱟᱨᱚ ᱡᱩᱫᱤ ᱤᱧ ᱥᱟᱶᱛᱮ ᱟᱨᱚ ᱡᱩᱫᱤ ᱥᱟᱱᱛᱟᱲ ᱜᱤᱫᱽᱨᱟᱹ ᱠᱚ ᱦᱮᱡ ᱠᱚᱜᱼᱟ, ᱛᱟᱦᱞᱮ ᱟᱹᱰᱤ ᱱᱟᱯᱟᱭ ᱠᱚᱜᱼᱟ᱾ ᱛᱟᱦᱞᱮ ᱵᱟᱱᱟ ᱦᱚᱲ ᱛᱮ ᱟᱹᱞᱤᱧ ᱞᱤᱧ ᱧᱩᱛᱩᱢ ᱠᱮᱭᱟ ᱠᱟᱹᱴᱤᱡ᱾ ᱟᱹᱰᱤ ᱱᱟᱯᱟᱭ᱾ ᱱᱚᱜᱼᱚᱭ ᱡᱮ ᱵᱷᱤᱱᱟᱹ ᱵᱷᱤᱱᱟᱹ ᱡᱟᱭᱜᱟ ᱨᱮ ᱪᱟᱞᱟᱣ ᱠᱟᱛᱮ ᱥᱤᱨᱯᱟᱹᱢ ᱧᱟᱢ ᱠᱮᱫᱟ, ᱱᱚᱜᱼᱚᱭ ᱞᱟᱹᱭ ᱠᱮᱫᱟᱢ ᱡᱮ ᱱᱚᱣᱟ ᱛᱤᱨᱚᱱᱫᱟᱡᱤ ᱠᱷᱮᱞᱳᱰ ᱨᱮᱫᱚ ᱵᱟᱨ ᱨᱚᱠᱚᱢ ᱵᱷᱟᱵᱛᱮ ᱦᱩᱭᱩᱜᱼᱟ, ᱢᱤᱫᱴᱟᱝ ᱮᱥᱠᱟᱨ ᱜᱮ ᱟᱨ ᱢᱤᱫᱴᱟᱝ ᱦᱚᱭᱛᱳ ᱴᱤᱢ ᱣᱟᱭᱤᱡ᱾ ᱦᱮᱸ᱾ ᱛᱚ ᱱᱚᱜᱼᱚᱭ ᱴᱤᱢ ᱣᱟᱭᱤᱡ ᱥᱮ ᱮᱥᱠᱟᱨ, ᱱᱚᱣᱟ ᱫᱚ ᱚᱠᱟ ᱞᱮᱠᱟ ᱵᱷᱟᱵᱛᱮ ᱦᱩᱭᱩᱜᱼᱟ? ᱴᱤᱢ ᱫᱚ ᱦᱩᱭᱩᱜ ᱠᱟᱱᱟ ᱡᱷᱚᱛᱚ ᱦᱚᱲ ᱛᱮᱢ ᱛᱩᱧᱟ, ᱡᱟᱦᱟᱸ ᱜᱮ ᱴᱤᱢ ᱨᱮ ᱢᱮᱱᱟᱜ ᱟᱠᱟᱫ ᱢᱮᱭᱟ᱾ ᱟᱨ ᱮᱥᱠᱟᱨ ᱫᱚ ᱦᱩᱭᱩᱜ ᱠᱟᱱᱟ ᱟᱢᱟᱜ ᱯᱟᱨᱥᱚᱱᱟᱞ ᱵᱷᱟᱵᱮ ᱠᱷᱮᱞ, ᱢᱟᱱᱮ ᱢᱤᱫ ᱦᱚᱲ ᱢᱤᱫ ᱦᱚᱲ ᱜᱮ ᱠᱷᱮᱞ ᱦᱩᱭᱩᱜ ᱛᱟᱢᱟ᱾ ᱚᱱᱟ ᱫᱚ ᱚᱠᱚᱭᱮ ᱴᱷᱤᱠᱟ, ᱚᱠᱟ ᱵᱷᱟᱵᱛᱮ ᱦᱩᱭᱩᱜᱼᱟ ᱚᱱᱟ ᱫᱚ? ᱚᱱᱟ ᱫᱚ ᱡᱟᱦᱟᱸ ᱡᱷᱚᱛᱚ ᱦᱚᱲ ᱠᱚ ᱛᱩᱧ ᱦᱚᱪᱚ ᱠᱚᱣᱟ, ᱛᱟᱨᱯᱚᱨ ᱚᱸᱰᱮ ᱠᱷᱚᱱᱟᱜ ᱢᱤᱫᱴᱟᱝ ᱨᱮᱝᱠᱤᱝ ᱛᱮᱭᱟᱨᱚᱜᱼᱟ᱾ ᱢᱟᱱᱮ ᱚᱠᱚᱭ ᱛᱤᱱᱟᱹᱜ ᱯᱚᱡᱤᱥᱚᱱ ᱨᱮ ᱢᱮᱱᱟᱜ ᱟᱠᱟᱫ ᱠᱚᱣᱟ, ᱯᱷᱟᱨᱥᱴ ᱠᱚ, ᱢᱟᱱᱮ 1 ᱠᱷᱚᱱᱟᱜ 100 ᱫᱷᱟᱹᱵᱤᱡ, ᱩᱱᱠᱩ ᱠᱚ ᱵᱟᱪᱷᱟᱣ ᱠᱚᱣᱟ, 64 ᱫᱷᱟᱹᱵᱤᱡ᱾ ᱟᱵᱟᱨ ᱩᱱᱠᱩ ᱡᱟᱦᱟᱸ ᱯᱷᱩᱴᱵᱚᱞ ᱴᱤᱢ ᱪᱮᱫ ᱞᱮᱠᱟ ᱠᱚ ᱵᱮᱱᱟᱣᱟ, ᱡᱮ ᱩᱱᱠᱩ ᱥᱟᱞᱟᱜ ᱱᱩᱠᱩ ᱫᱚᱞ ᱠᱚ ᱠᱷᱮᱞᱟ, ᱛᱚ ᱚᱱᱠᱟ ᱜᱮ ᱟᱞᱮᱭᱟᱜ ᱦᱚᱸ ᱵᱮᱱᱟᱜᱼᱟ, ᱢᱤᱫᱴᱟᱝ ᱢᱤᱫᱴᱟᱝ ᱠᱟᱛᱮ᱾ ᱛᱟᱨᱯᱚᱨᱮ ᱛᱤᱱᱟᱹᱜ ᱢᱚᱬᱮ ᱛᱩᱨᱩᱭ ᱫᱷᱟᱣ ᱮᱢ ᱡᱤᱛᱟᱹᱣ ᱞᱮᱱ ᱜᱮ, ᱛᱟᱨᱯᱚᱨᱮ ᱯᱷᱟᱭᱱᱟᱞ ᱮᱢ ᱨᱟᱠᱟᱵᱼᱟ᱾ ᱟᱨ ᱚᱸᱰᱮ ᱫᱚ ᱦᱚᱭᱛᱳ ᱮᱥᱠᱟᱨ ᱛᱮ ᱠᱷᱮᱞ ᱨᱮᱱᱟᱜ ᱮᱢ ᱫᱟᱣ ᱮᱢ ᱧᱟᱢᱟ᱾ ᱫᱟᱣ ᱮᱢ ᱧᱟᱢᱟ᱾ ᱟᱢ ᱮᱥᱠᱟᱨ ᱛᱮ ᱡᱟᱦᱟᱸ ᱥᱤᱨᱯᱟᱹ ᱠᱚᱢ ᱧᱟᱢ ᱮᱫᱟ, ᱩᱱ ᱚᱠᱛᱚ ᱚᱠᱟ ᱞᱮᱠᱟᱢ ᱟᱹᱭᱠᱟᱹᱣᱟ? ᱟᱨ ᱛᱚᱠᱷᱚᱱ ᱫᱚ ᱨᱟᱹᱥᱠᱟᱹ ᱦᱚᱸ ᱵᱩᱡᱷᱟᱹᱜ ᱜᱮᱭᱟ, ᱵᱚᱛᱚᱨ ᱦᱚᱸ ᱵᱩᱡᱷᱟᱹᱜ ᱜᱮᱭᱟ, ᱡᱮ ᱚᱱᱟ ᱴᱷᱮᱱᱮᱢ ᱥᱮᱴᱮᱨ ᱞᱮᱱᱠᱷᱟᱱ ᱫᱚ ᱟᱨᱦᱚᱸ ᱢᱚᱱᱮᱭᱟ ᱡᱮ ᱦᱮᱸ, ᱵᱚᱛᱚᱨ ᱢᱟᱛᱚ ᱵᱩᱡᱷᱟᱹᱜ ᱜᱮᱭᱟ, ᱟᱨᱦᱚᱸ ᱡᱤᱛᱟᱹᱣ ᱦᱩᱭᱩᱜᱼᱟ᱾ ᱟᱪᱪᱷᱟ, ᱢᱚᱱᱤᱠᱟ, ᱱᱚᱜᱼᱚᱭ ᱡᱮ ᱪᱟᱞᱟᱜ ᱠᱟᱱᱟ ᱵᱷᱤᱱᱟᱹ ᱵᱷᱤᱱᱟᱹ ᱡᱟᱭᱜᱟ ᱨᱮ, ᱚᱱᱠᱟᱱᱟᱜ ᱵᱚᱛᱚᱨ ᱠᱚᱫᱚ ᱵᱟᱢ ᱵᱩᱡᱷᱟᱹᱣᱟ ᱡᱮ ᱤᱧ ᱮᱥᱠᱟᱨ ᱜᱮ ᱢᱤᱫᱴᱟᱝ ᱥᱟᱱᱛᱟᱲ ᱠᱩᱲᱤ ᱦᱚᱯᱚᱱ ᱦᱩᱭ ᱠᱟᱛᱮ ᱱᱚᱝᱠᱟᱧ ᱪᱟᱞᱟᱜ ᱠᱟᱱᱟ, ᱚᱸᱰᱮ ᱮᱠᱞᱟ ᱵᱟᱢ ᱵᱩᱡᱷᱟᱹᱣᱟ? ᱮᱠᱞᱟ ᱫᱚ ᱵᱟᱹᱧ ᱵᱩᱡᱷᱟᱹᱣᱟ, ᱠᱤᱱᱛᱩ ᱠᱚᱥᱴᱚᱧ ᱵᱩᱡᱷᱟᱹᱣᱟ ᱡᱮ ᱤᱧ ᱜᱤᱧ ᱮᱠᱞᱟ ᱜᱤᱭᱟᱹᱧ ᱠᱩᱲᱤ ᱜᱤᱫᱽᱨᱟᱹ, ᱥᱟᱱᱛᱟᱲᱤ᱾ ᱟᱨᱚ ᱡᱩᱫᱤ ᱤᱧ ᱥᱟᱶᱛᱮ ᱡᱩᱫᱤ ᱡᱟᱦᱟᱸᱭ ᱠᱚ ᱦᱮᱡ ᱠᱚᱜᱼᱟ, ᱚᱱᱟᱜᱮ ᱠᱟᱹᱴᱤᱡ ᱤᱧ ᱜᱚᱨᱵᱚᱭᱟ ᱡᱮ ᱤᱧ ᱢᱟᱧ ᱮᱠᱞᱟ ᱜᱮᱭᱟ ᱟᱨ ᱥᱟᱱᱛᱟᱲ ᱠᱩᱲᱤ ᱜᱤᱫᱽᱨᱟᱹ ᱠᱟᱹᱱᱟᱹᱧ᱾ ᱛᱟᱦᱞᱮ ᱟᱢ ᱥᱟᱶᱛᱮ ᱟᱨᱦᱚᱸ ᱮᱴᱟᱜ ᱥᱟᱱᱛᱟᱲ ᱠᱩᱲᱤ ᱜᱤᱫᱽᱨᱟᱹ ᱱᱚᱝᱠᱟ ᱡᱩᱫᱤ ᱦᱮᱡ ᱫᱟᱲᱮ ᱠᱚᱜᱼᱟ ᱠᱚ, ᱟᱢ ᱟᱹᱰᱤ ᱜᱚᱨᱚᱵᱮᱢ ᱟᱴᱠᱟᱨ ᱠᱮᱭᱟ ᱡᱮ ᱤᱧ ᱮᱠᱞᱟ ᱫᱚ ᱵᱟᱝ, ᱥᱟᱶᱛᱮ ᱤᱧ ᱨᱮᱱ ᱟᱨᱦᱚᱸ ᱢᱮᱱᱟᱜ ᱠᱚᱣᱟ, ᱩᱱᱠᱩ ᱱᱚᱣᱟ ᱠᱷᱮᱞ ᱥᱟᱶ ᱡᱚᱯᱲᱟᱣ ᱢᱮᱱᱟᱜ ᱠᱚᱣᱟ᱾ ᱱᱚᱜᱼᱚᱭ ᱡᱮ ᱠᱷᱮᱞᱳᱰ ᱨᱮ ᱦᱟᱨ ᱡᱤᱛ ᱨᱮᱱᱟᱜ ᱵᱮᱯᱟᱨ ᱢᱮᱱᱟᱜᱼᱟ, ᱡᱤᱛᱠᱟᱹᱨ ᱞᱮᱠᱷᱟᱱ ᱚᱠᱟ ᱞᱮᱠᱟᱢ ᱟᱹᱭᱠᱟᱹᱣᱟ ᱟᱨ ᱡᱟᱦᱟᱸ ᱴᱷᱮᱱ ᱵᱟᱢ ᱡᱤᱛᱠᱟᱹᱨ ᱫᱟᱲᱮᱭᱟᱫᱟ ᱚᱸᱰᱮ ᱫᱚ ᱚᱠᱟ ᱞᱮᱠᱟᱢ ᱟᱹᱭᱠᱟᱹᱣᱟ? ᱡᱚᱠᱷᱚᱱ ᱟᱞᱮ ᱞᱮ ᱡᱤᱛᱠᱟᱹᱜᱼᱟ, ᱛᱚᱠᱷᱚᱱ ᱫᱚ ᱨᱟᱹᱥᱠᱟᱹ ᱜᱮᱞᱮ ᱟᱹᱭᱠᱟᱹᱣᱟ᱾ ᱟᱨ ᱡᱚᱠᱷᱚᱱ ᱜᱮ ᱟᱞᱮ ᱦᱟᱨᱟᱣ ᱞᱮᱱᱠᱷᱟᱱ ᱜᱮᱞᱮ, ᱛᱚ ᱟᱞᱮᱭᱟᱜ ᱵᱷᱩᱞ ᱞᱮ ᱩᱭᱦᱟᱹᱨᱟ ᱡᱮ ᱟᱞᱮ ᱱᱚᱣᱟ ᱠᱚᱞᱮ ᱵᱷᱩᱞ ᱠᱮᱜᱼᱟ, ᱛᱚ ᱚᱸᱰᱮ ᱠᱷᱚᱱᱟᱜ ᱜᱮ ᱟᱞᱮ ᱠᱟᱹᱴᱤᱡ ᱥᱤᱠᱷᱱᱟᱹᱛ ᱞᱮ ᱧᱟᱢᱟ᱾ ᱛᱚ ᱯᱚᱨᱮᱨ ᱵᱟᱨᱟᱜ ᱨᱮ ᱡᱚᱠᱷᱚᱱ ᱠᱷᱮᱞ ᱦᱩᱭᱩᱜᱼᱟ, ᱛᱚᱠᱷᱚᱱ ᱚᱱᱟ ᱠᱚ ᱩᱭᱦᱟᱹᱨ ᱠᱟᱛᱮ ᱜᱮ, ᱥᱮᱬᱟ ᱠᱟᱛᱮ ᱜᱮᱞᱮ ᱛᱩᱧᱟ᱾ ᱟᱢᱟᱜ ᱟᱜᱟᱢ ᱨᱮᱭᱟᱜ ᱠᱩᱠᱢᱩ ᱫᱚ ᱪᱮᱫ? ᱟᱜᱟᱢ ᱨᱮᱱᱟᱜ ᱠᱩᱠᱢᱩ ᱫᱚ ᱦᱩᱭᱩᱜ ᱠᱟᱱᱟ, ᱤᱧ ᱢᱟᱨᱟᱝ ᱯᱞᱮᱭᱟᱨ ᱦᱩᱭ ᱠᱟᱛᱮ ᱟᱵᱚᱱᱟᱜ ᱫᱤᱥᱚᱢ, ᱱᱚᱣᱟ ᱥᱟᱱᱛᱟᱲ ᱥᱚᱢᱟᱡᱽ ᱤᱧ ᱧᱩᱛᱩᱢᱟ᱾ ᱟᱨ ᱟᱵᱚ ᱢᱟᱛᱚ ᱡᱷᱚᱛᱚ ᱠᱷᱚᱱᱟᱜ ᱞᱟᱛᱟᱨ ᱢᱮᱱᱟᱜ ᱟᱠᱟᱫ ᱵᱚᱱᱟ᱾ ᱛᱚ ᱤᱧᱤᱧ ᱪᱮᱥᱴᱟᱭᱮᱫᱼᱟ, ᱤᱧ ᱡᱮᱱᱚ ᱢᱟᱨᱟᱝ ᱯᱞᱮᱭᱟᱨ ᱦᱩᱭ ᱠᱟᱛᱮ, ᱢᱟᱨᱟᱝ ᱚᱯᱷᱤᱥᱟᱨ ᱵᱮᱱᱟᱣ ᱠᱟᱛᱮ, ᱡᱟᱛᱮ ᱡᱟᱦᱟᱸᱭ ᱜᱤᱫᱽᱨᱟᱹ ᱜᱮ ᱠᱚ ᱠᱷᱮᱞᱮᱜᱼᱟ, ᱦᱩᱰᱤᱧ ᱠᱚ, ᱛᱚ ᱩᱱᱠᱩ ᱦᱚᱸ ᱤᱧᱟᱹᱜ ᱞᱮᱵᱮᱞ ᱨᱮᱠᱚ ᱦᱮᱡ ᱞᱮᱱᱠᱷᱟᱱ ᱤᱧ ᱡᱷᱚᱛᱚ ᱦᱚᱲ ᱡᱟᱛᱮ ᱪᱟᱹᱠᱨᱤ ᱨᱮᱱᱟᱜ ᱥᱩᱵᱤᱫᱷᱟ ᱵᱟᱝ ᱨᱮᱦᱚᱸ ᱡᱟᱦᱟᱱᱟᱜ ᱜᱮ ᱥᱩᱵᱤᱫᱷᱟᱧ ᱮᱢ ᱫᱟᱲᱮᱭᱟᱠᱚ ᱢᱟ᱾ ᱟᱹᱰᱤ ᱱᱟᱯᱟᱭ ᱩᱭᱦᱟᱹᱨ ᱵᱷᱟᱵᱽᱱᱟ ᱛᱟᱢ ᱢᱚᱱᱤᱠᱟ᱾ ᱢᱚᱱᱤᱠᱟ, ᱱᱚᱜᱼᱚᱭ ᱧᱮᱞᱚᱜᱚᱜ ᱠᱟᱱᱟ, ᱟᱵᱚ ᱥᱟᱶᱛᱟ ᱨᱮ ᱠᱷᱮᱞᱳᱰ ᱥᱮᱫ ᱛᱮ ᱟᱵᱚ ᱥᱟᱱᱛᱟᱲ ᱦᱚᱲ ᱦᱚᱯᱚᱱ, ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ, ᱟᱹᱰᱤ ᱠᱚᱠᱚ ᱞᱟᱦᱟ ᱦᱤᱡᱩᱜ ᱠᱟᱱᱟ, ᱢᱮᱱᱠᱷᱟᱱ ᱚᱱᱠᱟ ᱵᱷᱟᱵᱽᱛᱮ ᱪᱮᱛᱟᱱ ᱫᱷᱟᱯ ᱥᱮᱫ ᱵᱟᱠᱚ ᱦᱮᱡ ᱫᱟᱲᱮᱭᱟᱜ ᱠᱟᱱᱟ᱾ ᱱᱚᱣᱟ ᱨᱮᱱᱟᱜ ᱚᱡᱮ ᱫᱚ ᱪᱮᱫ ᱦᱩᱭ ᱫᱟᱲᱮᱭᱟᱜᱼᱟ? ᱡᱟᱦᱟᱸᱭ ᱡᱮ ᱟᱵᱚ ᱨᱟᱥᱛᱟ ᱠᱚ ᱩᱫᱩᱜ ᱟᱵᱚᱱᱟ, ᱪᱟᱞᱟᱜ ᱰᱟᱦᱟᱨ, ᱠᱤᱱᱛᱩ ᱟᱵᱚ ᱢᱟᱛᱚ ᱥᱟᱱᱛᱟᱲ ᱢᱟᱛᱚ ᱤᱱᱟᱹᱜ ᱵᱟᱵᱚᱱ ᱠᱷᱚᱡᱚᱜ ᱜᱮᱭᱟ ᱥᱮ, ᱚᱱᱟ ᱠᱷᱟᱹᱛᱤᱨ ᱛᱮᱜᱮ ᱟᱵᱚ ᱨᱟᱥᱛᱟ ᱦᱚᱸ ᱵᱟᱠᱚ ᱫᱮᱠᱷᱟᱣ ᱟᱵᱚᱱ ᱠᱟᱱᱟ᱾ ᱟᱨ ᱡᱩᱫᱤ ᱟᱵᱚ ᱵᱷᱟᱜᱤ ᱵᱷᱟᱜᱤ ᱯᱞᱮᱭᱟᱨ ᱥᱟᱞᱟᱜ ᱡᱩᱫᱤ ᱠᱚ ᱡᱳᱜᱟᱡᱳᱜᱟ, ᱛᱟᱦᱚᱞᱮ ᱫᱚ ᱦᱩᱭ ᱫᱟᱲᱮᱭᱟᱜᱼᱟ᱾ ᱟᱨᱦᱚᱸ ᱵᱷᱟᱜᱮ ᱡᱟᱭᱜᱟ ᱨᱮᱠᱚ ᱥᱮᱴᱮᱨ ᱫᱟᱲᱮᱭᱟᱜᱼᱟ᱾ ᱢᱟᱹᱭ ᱢᱚᱱᱤᱠᱟ, ᱱᱤᱛᱚᱜ ᱟᱵᱚᱨᱮᱱ ᱢᱟᱹᱭ ᱜᱤᱫᱽᱨᱟᱹ ᱠᱚᱴᱷᱮᱱ ᱟᱢᱟᱜ ᱥᱟᱸᱫᱮᱥ ᱫᱚ ᱪᱮᱫ? ᱦᱮᱸ, ᱤᱧ ᱢᱟᱧ ᱠᱷᱚᱡᱚᱜ ᱠᱟᱱ ᱜᱮᱭᱟ ᱡᱮ ᱡᱷᱚᱛᱚ ᱜᱮᱢ ᱨᱮᱜᱮ ᱟᱵᱚ ᱥᱟᱱᱛᱟᱲ ᱢᱟ ᱫᱚ ᱚᱨᱫᱷᱮᱠ ᱡᱚᱱ ᱢᱟᱵᱚᱱ ᱢᱮᱱᱟᱜ ᱟᱠᱟᱫ ᱵᱚᱱ ᱜᱮᱭᱟ᱾ ᱛᱚ ᱤᱧ ᱦᱚᱸ ᱟᱨᱦᱚᱸᱧ ᱠᱷᱚᱡᱚᱜ ᱠᱟᱱᱟ ᱡᱟᱛᱮ ᱤᱧ ᱞᱮᱠᱟ ᱟᱨᱦᱚᱸ ᱡᱟᱹᱥᱛᱤ ᱠᱚ ᱦᱤᱡᱩᱜ ᱢᱟ, ᱟᱵᱚ ᱞᱟᱦᱟ ᱨᱮᱜᱮ ᱵᱚᱱ ᱛᱟᱦᱮᱱᱚᱜ ᱢᱟ ᱠᱷᱮᱞ ᱨᱮ, ᱟᱨ ᱵᱚᱱ ᱧᱩᱛᱩᱢ ᱢᱟ ᱥᱟᱱᱛᱟᱲ ᱥᱚᱢᱟᱡᱽ᱾ ᱠᱷᱮᱞᱳᱰ ᱟᱠᱷᱲᱟ ᱨᱮ ᱛᱮᱦᱮᱧ ᱫᱚ ᱱᱮᱣᱛᱟ ᱦᱩᱭ ᱞᱮᱱᱟ ᱡᱟᱹᱛᱤᱭᱟᱹᱨᱤ ᱫᱷᱟᱯ ᱨᱤᱱᱤᱡ ᱛᱤᱨᱚᱱᱫᱟᱡᱤ ᱥᱮ ᱟᱜᱼᱥᱟᱨ ᱛᱩᱧ ᱠᱷᱮᱞᱳᱰᱤᱭᱟᱹ ᱢᱟᱱᱚᱛᱤᱭᱟᱹ ᱢᱚᱱᱤᱠᱟ ᱥᱚᱨᱮᱱ᱾ ᱢᱟᱹᱭ ᱢᱚᱱᱤᱠᱟ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ ᱜᱮ᱾ ᱟᱜᱼᱥᱟᱨ ᱛᱩᱧ ᱠᱷᱮᱞᱳᱰᱤᱭᱟᱹ ᱢᱚᱱᱤᱠᱟ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱫᱚᱭ ᱛᱟᱦᱮᱸ ᱞᱮᱱᱟ ᱥᱤᱛᱟᱨᱟᱢ ᱵᱟᱥᱠᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱦᱟᱵᱩᱞ ᱢᱟᱨᱰᱤ ᱟᱨ ᱥᱟᱶᱛᱮᱱ ᱠᱚᱣᱟᱜ ᱥᱮᱨᱮᱧ, ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱦᱚᱲ ᱥᱚᱢᱟᱡᱽ ᱨᱮᱭᱟᱜ ᱵᱤᱪᱟᱹᱨ ᱫᱷᱟᱨᱟ ᱟᱨ ᱱᱟᱦᱟᱜ ᱨᱮᱱ ᱥᱟᱱᱛᱟᱲ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ᱾ ᱥᱮᱞᱮᱫᱚᱜᱼᱟ ᱠᱚ ᱨᱟᱵᱚᱱᱫᱟᱥ ᱦᱮᱢᱵᱽᱨᱚᱢ, ᱡᱚᱢᱟᱫᱟᱨ ᱠᱤᱥᱠᱩ ᱟᱨ ᱥᱤᱛᱟᱨᱟᱢ ᱵᱟᱥᱠᱮ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱯᱷᱤᱞᱤᱯ ᱢᱟᱨᱰᱤ᱾ ᱤᱱᱟᱹ ᱵᱮᱜᱚᱨ ᱟᱸᱡᱚᱢᱚᱜᱼᱟ ᱧᱩᱢ ᱩᱨᱩᱢ ᱚᱱᱚᱞᱤᱭᱟᱹ, ᱚᱱᱚᱲᱦᱤᱭᱟᱹ ᱨᱟᱢᱫᱷᱚᱱ ᱦᱮᱢᱵᱽᱨᱚᱢ ᱵᱟᱵᱚᱛ ᱛᱷᱩᱛᱤ, ᱛᱷᱩᱛᱤᱭᱟᱭ ᱫᱩᱨᱜᱟ ᱪᱚᱨᱚᱱ ᱢᱩᱨᱢᱩ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾